ᱡᱚᱦᱟᱨ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱟᱵᱚ ᱱᱚᱣᱟ ᱫᱷᱟᱹᱨᱛᱤ ᱯᱩᱨᱤ ᱨᱮ ᱥᱟᱱᱛᱟᱲ ᱢᱤᱫᱴᱟᱝ ᱠᱚᱢᱤᱭᱩᱱᱤᱴᱤ ᱠᱟᱱᱟ ᱵᱚᱱ, ᱥᱟᱱᱛᱟᱲ ᱢᱤᱫᱴᱟᱝ ᱡᱟᱹᱛᱤ ᱠᱟᱱᱟ ᱵᱚᱱ᱾ ᱟᱹᱰᱤ ᱯᱨᱟᱪᱤᱱ ᱠᱟᱞ ᱠᱷᱚᱱ ᱜᱮ ᱟᱵᱚ ᱱᱚᱣᱟ ᱯᱨᱤᱛᱷᱤᱵᱤᱨ ᱵᱩᱠᱮ ᱢᱮᱱᱟᱜ ᱵᱚᱱᱟ᱾ ᱛᱚ ᱟᱵᱚ ᱱᱚᱜᱼᱚᱭ ᱵᱷᱟᱨᱚᱛ ᱯᱷᱩᱨᱜᱟᱹᱞ ᱟᱠᱟᱱᱟ 1947 ᱥᱟᱞ, ᱯᱨᱟᱭ 78, 79 ᱵᱚᱪᱷᱚᱨ ᱦᱩᱭᱮᱱᱟ᱾ ᱛᱚᱵᱩ ᱟᱵᱚ ᱟᱹᱰᱤ ᱯᱟᱹᱪᱷᱞᱟᱹ ᱨᱮᱜᱮ ᱢᱮᱱᱟᱜ ᱵᱚᱱᱟ, ᱵᱮᱠᱯᱷᱩᱴ ᱨᱮᱜᱮ ᱢᱮᱱᱟᱜ ᱵᱚᱱᱟ᱾ ᱵᱮᱠᱯᱷᱩᱴ ᱨᱮᱭᱟᱜ ᱠᱟᱨᱚᱱ ᱫᱚ ᱟᱭᱢᱟ ᱜᱚᱴᱟᱝ ᱦᱩᱭ ᱫᱟᱲᱮᱭᱟᱜᱼᱟ᱾ ᱚᱱᱟ ᱠᱷᱚᱡ ᱢᱤᱫᱴᱟᱝ ᱢᱟᱨᱟᱝ ᱡᱟᱦᱟᱸ ᱠᱟᱨᱚᱱᱤᱧ ᱧᱮᱞᱮᱜᱼᱟ ᱟᱵᱚᱣᱟᱜ ᱵᱮᱠᱯᱷᱩᱴ ᱪᱟᱞᱟᱣ ᱯᱟᱹᱪᱷᱞᱟᱹ ᱨᱮ, ᱚᱱᱟ ᱫᱚ ᱦᱩᱭᱩᱜ ᱠᱟᱱᱟ ᱚᱡᱳᱜᱽᱜᱚ ᱵᱮᱠᱛᱤ᱾ ᱡᱩᱫᱤ ᱡᱟᱦᱟᱸ ᱡᱳᱜᱽᱜᱚ ᱥᱛᱷᱟᱱ ᱨᱮᱢ ᱫᱩᱲᱩᱵ ᱮᱭᱟ, ᱩᱱᱤ ᱡᱚᱠᱷᱚᱱ ᱚᱱᱟ ᱠᱟᱹᱢᱤ ᱨᱮ ᱢᱟᱱᱮ ᱮᱯᱞᱤᱠᱮᱵᱮᱞ ᱥᱮ ᱡᱟᱦᱟᱸ ᱠᱚ ᱞᱟᱹᱭᱟ ᱠᱟᱹᱢᱤ ᱨᱮ ᱡᱩᱫᱤ ᱟᱡᱟᱜ ᱠᱮᱯᱟᱵᱤᱞᱤᱴᱤ ᱵᱟᱝ ᱛᱟᱦᱮᱱᱟ, ᱛᱟᱦᱞᱮ ᱚᱱᱟ ᱠᱚᱢᱤᱭᱩᱱᱤᱴᱤ ᱫᱚ ᱟᱹᱰᱤ ᱞᱟᱛᱟᱨ ᱥᱮᱫ ᱜᱮ ᱪᱟᱞᱟᱜᱼᱟ᱾ ᱱᱚᱣᱟ ᱫᱚ ᱜᱟᱛᱮ ᱮᱠᱫᱚᱢ ᱥᱟᱹᱨᱤ ᱠᱟᱛᱷᱟ ᱠᱟᱱᱟ᱾ ᱱᱚᱣᱟ ᱵᱷᱤᱰᱤᱭᱳ ᱡᱟᱦᱟᱸᱭ ᱠᱚᱵᱚᱱ ᱟᱸᱡᱚᱢᱮᱜᱼᱟ ᱥᱮᱵᱚᱱ ᱟᱸᱡᱚᱢᱟ, ᱛᱚ ᱱᱩᱠᱩ ᱱᱚᱣᱟ ᱵᱤᱥᱚᱭ ᱨᱮ ᱠᱚᱱᱴᱨᱳᱵᱷᱟᱨᱥᱤ ᱢᱤᱫᱴᱟᱝ ᱨᱟᱠᱟᱵ ᱫᱟᱲᱮᱭᱟᱜᱼᱟ, ᱠᱤᱱᱛᱩ ᱱᱚᱣᱟ ᱫᱚ ᱮᱠᱫᱚᱢ ᱪᱤᱨᱚᱱᱛᱚᱱ ᱥᱚᱛᱛᱚ ᱠᱟᱛᱷᱟ ᱠᱟᱱᱟ᱾ ᱟᱵᱚᱣᱟᱜ ᱥᱚᱢᱟᱡᱽ ᱯᱟᱹᱪᱷᱞᱟᱹ ᱠᱷᱟᱹᱛᱤᱨ ᱚᱡᱳᱜᱽᱜᱚ ᱵᱮᱠᱛᱤ ᱟᱵᱚ ᱩᱱᱠᱩᱣᱟᱜ ᱛᱤ ᱨᱮ ᱡᱚᱠᱷᱚᱱ ᱱᱚᱜᱼᱚ ᱱᱚᱣᱟ ᱯᱟᱣᱟᱨ ᱥᱮ ᱟᱵᱚᱣᱟᱜ ᱥᱚᱝᱜᱚᱴᱷᱚᱱ ᱨᱮᱱ ᱟᱹᱰᱤᱜᱟᱱ ᱦᱚᱲ ᱵᱚᱱ ᱮᱢᱟ ᱠᱚᱣᱟ, ᱩᱱᱠᱩ ᱡᱚᱠᱷᱚᱱ ᱱᱚᱣᱟ ᱯᱨᱚᱯᱟᱨ ᱵᱷᱟᱵᱮ ᱟᱠᱚ ᱴᱷᱮᱡ ᱢᱤᱫᱴᱟᱝ ᱠᱞᱤᱭᱟᱨ ᱠᱚᱱᱥᱮᱯᱴ ᱵᱟᱝ ᱛᱟᱦᱮᱱᱟ, ᱥᱚᱢᱟᱡᱽ ᱫᱚ ᱠᱟᱹᱴᱤᱡ ᱟᱹᱰᱤᱴᱟᱜ ᱜᱮ ᱯᱟᱹᱪᱷᱞᱟᱹ ᱟᱠᱟᱱᱟ᱾ ᱛᱚ ᱟᱵᱚᱨᱮᱱ ᱯᱟᱹᱴᱷᱩᱣᱟᱹ ᱜᱤᱫᱟᱹᱨ ᱠᱚ, ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱱᱚᱣᱟ ᱜᱮ ᱢᱤᱫᱴᱟᱝ ᱜᱮ ᱥᱟᱸᱫᱮᱥ ᱮ ᱮᱢᱟ, ᱞᱟᱨᱱ ᱛᱟᱵᱚᱱ ᱯᱮ, ᱟᱨᱱ ᱛᱟᱵᱚᱱ ᱯᱮ, ᱟᱨ ᱞᱟᱦᱟ ᱥᱮᱫ ᱡᱤᱵᱚᱱ ᱠᱷᱟᱸᱰᱟᱣ ᱛᱟᱵᱚᱱ ᱯᱮ᱾ ᱡᱩᱫᱤ ᱡᱳᱜᱽᱜᱚ ᱵᱮᱠᱛᱤ ᱵᱟᱵᱚᱱ ᱦᱩᱭ ᱫᱟᱲᱮᱭᱟᱜᱼᱟ, ᱛᱟᱦᱞᱮ ᱚᱠᱟ ᱨᱮᱦᱚᱸ ᱟᱵᱚᱣᱟᱜ ᱴᱷᱟᱶ ᱵᱟᱝ ᱛᱟᱦᱮᱱᱟ᱾ ᱟᱵᱚ ᱥᱟᱱᱟᱢ ᱦᱚᱲ ᱜᱮ ᱦᱟᱴ ᱵᱚᱱ ᱪᱟᱞᱟᱜᱼᱟ, ᱦᱟᱴ ᱵᱚᱱ ᱪᱟᱞᱟᱜᱼᱟ, ᱟᱹᱞᱩ, ᱵᱮᱸᱜᱟᱲ, ᱯᱚᱴᱚᱞ ᱥᱟᱱᱟᱢ ᱡᱤᱱᱤᱥ ᱜᱮᱵᱚᱱ ᱦᱟᱛᱟᱣᱟ᱾ ᱛᱚ ᱡᱟᱦᱟᱸ ᱯᱚᱠᱟ ᱵᱮᱜᱩᱱ, ᱚᱱᱟ ᱫᱚ ᱢᱩᱪᱟᱹᱫ ᱨᱮ ᱠᱚᱢ ᱫᱟᱢ ᱛᱮ ᱟᱹᱠᱷᱨᱤᱧᱚᱜᱼᱟ᱾ ᱢᱟᱹᱱᱢᱤᱭᱟᱜ ᱡᱤᱵᱚᱱ ᱨᱮᱦᱚᱸ ᱱᱚᱜᱼᱚ ᱱᱚᱝᱠᱟ ᱜᱮ, ᱡᱩᱫᱤ ᱟᱵᱚ ᱵᱷᱮᱞᱩᱭᱮᱵᱮᱞ ᱵᱟᱵᱚᱱ ᱵᱮᱱᱟᱜᱼᱟ, ᱛᱟᱦᱞᱮ ᱟᱵᱚ ᱫᱚ ᱚᱱᱟ ᱯᱚᱠᱟ ᱵᱮᱜᱩᱱ ᱞᱮᱠᱟᱜᱮ ᱢᱩᱪᱟᱹᱫ ᱥᱮᱫ ᱨᱮᱜᱮ ᱵᱚᱱ ᱛᱟᱦᱮᱱᱟ, ᱢᱩᱪᱟᱹᱫ ᱥᱮᱫ ᱨᱮᱜᱮ᱾ ᱛᱚ ᱚᱱᱠᱟᱱᱟᱜ ᱜᱮ ᱢᱤᱫᱴᱟᱝ ᱦᱩᱰᱤᱧ ᱢᱟᱪᱷᱟ ᱠᱟᱹᱦᱱᱤ, ᱠᱟᱹᱦᱱᱤ ᱛᱟᱞᱟᱛᱮ ᱛᱮᱦᱮᱧ ᱤᱧ ᱵᱩᱡᱷᱟᱹᱣ ᱟᱵᱚᱱᱟ ᱡᱮ ᱚᱡᱳᱜᱽᱜᱚ ᱵᱮᱠᱛᱤ ᱡᱩᱫᱤ ᱟᱵᱚ ᱥᱚᱢᱟᱡᱽ ᱨᱮ ᱢᱟᱨᱟᱝ ᱯᱚᱫ ᱨᱮᱵᱚᱱ ᱫᱩᱲᱩᱵ ᱮᱭᱟ, ᱩᱱᱤ ᱢᱟ ᱟᱡ ᱞᱟᱹᱜᱤᱫ ᱢᱟ ᱵᱤᱯᱚᱫ, ᱥᱟᱶᱛᱮ ᱥᱳᱥᱟᱭᱴᱤ ᱞᱟᱹᱜᱤᱫ ᱦᱚᱸ ᱵᱤᱯᱚᱫ, ᱮᱵᱟᱨ ᱡᱟᱦᱟᱸᱭ ᱫᱩᱲᱩᱵ ᱟᱠᱟᱫᱮᱭᱟ ᱩᱱᱤ ᱞᱟᱹᱜᱤᱫ ᱦᱚᱸ ᱵᱤᱯᱚᱫ᱾ ᱡᱟᱭᱦᱳᱠ, ᱪᱚᱞᱚ ᱱᱚᱣᱟ ᱠᱟᱛᱷᱟ ᱠᱚᱫᱚ ᱦᱚᱭᱛᱳ ᱟᱹᱰᱤ ᱜᱟᱱ ᱦᱚᱲ ᱱᱚᱣᱟ ᱨᱮᱭᱟᱜ ᱵᱤᱨᱳᱫᱷ ᱫᱟᱲᱮᱭᱟᱜᱼᱟ ᱯᱮ, ᱠᱤᱱᱛᱩ ᱟᱞᱮ ᱨᱮᱱ ᱴᱤᱢ ᱫᱤᱨᱜᱷᱚ ᱫᱤᱱ ᱨᱤᱥᱟᱨᱪ ᱠᱟᱛᱮ ᱱᱚᱣᱟ ᱠᱚ ᱧᱟᱢ ᱟᱠᱟᱜᱼᱟ᱾ ᱡᱳᱜᱽᱜᱚ ᱥᱛᱷᱟᱱ ᱨᱮ ᱡᱩᱫᱤ ᱚᱡᱳᱜᱽᱜᱚ ᱵᱮᱠᱛᱤᱢ ᱫᱚᱦᱚᱭᱮᱭᱟ, ᱛᱟᱦᱞᱮ ᱡᱟᱦᱟᱸ ᱡᱟᱭᱜᱟ ᱨᱮᱜᱮ, ᱚᱱᱟ ᱫᱚ ᱡᱩᱫᱤ ᱢᱤᱫᱴᱟᱝ ᱥᱠᱩᱞ ᱠᱚᱞᱮᱡᱽ ᱨᱤᱱᱤᱡ ᱦᱮᱰᱢᱟᱥᱴᱟᱨ ᱦᱚᱸ ᱡᱩᱫᱤ ᱚᱡᱳᱜᱽᱜᱚᱭ ᱦᱩᱭᱩᱜᱼᱟ, ᱛᱟᱦᱞᱮ ᱟᱡ ᱨᱤᱱ ᱮᱥᱤᱥᱴᱮᱱᱴ ᱴᱤᱪᱟᱨ ᱫᱚ ᱚᱱᱠᱟ ᱜᱮᱠᱚ ᱦᱩᱭᱩᱜᱼᱟ᱾ ᱱᱚᱣᱟ ᱫᱚ ᱮᱠᱫᱚᱢ ᱪᱤᱨᱚᱱᱛᱚᱱ ᱥᱚᱛᱛᱚ ᱠᱟᱛᱷᱟ᱾ ᱟᱨ ᱱᱚᱣᱟ ᱠᱟᱛᱷᱟ ᱫᱚ ᱛᱮᱦᱮᱧ ᱠᱷᱚᱡ ᱠᱚᱭᱮᱠ ᱦᱟᱡᱟᱨ ᱵᱚᱪᱷᱚᱨ ᱢᱟᱲᱟᱝ ᱨᱮ ᱪᱤᱱ ᱨᱤᱱᱤᱡ ᱢᱤᱫᱴᱟᱝ ᱠᱩᱴᱱᱤᱛᱤᱵᱤᱫ ᱠᱚᱱᱯᱷᱩᱥᱤᱭᱟᱥ ᱮ ᱞᱟᱹᱭ ᱞᱮᱜᱼᱟ, 552, ᱢᱟᱱᱮ ᱠᱷᱨᱤᱥᱴᱚ ᱯᱩᱨᱵᱚ ᱢᱟᱲᱟᱝ ᱨᱮ ᱞᱟᱹᱭ ᱞᱮᱜᱼᱟᱭ, ᱡᱩᱫᱤ ᱱᱚᱣᱟ ᱫᱷᱟᱹᱨᱛᱤ ᱯᱩᱨᱤ ᱨᱮ ᱢᱟᱱᱮ ᱞᱤᱰᱟᱨ ᱡᱩᱫᱤ ᱴᱷᱤᱠᱮ ᱦᱩᱭᱩᱜᱼᱟ, ᱞᱤᱰᱟᱨ ᱡᱩᱫᱤ ᱥᱮᱪᱪᱷᱟᱭ ᱦᱩᱭᱩᱜᱼᱟ, ᱟᱡ ᱨᱮᱱ ᱠᱚᱨᱢᱚᱪᱟᱨᱤ ᱦᱚᱸ ᱥᱮᱪᱪᱷᱟ ᱠᱚ ᱦᱩᱭᱩᱜᱼᱟ᱾ ᱮᱵᱟᱨ ᱞᱤᱰᱟᱨ ᱜᱮ ᱡᱩᱫᱤ ᱞᱚᱲᱮ ᱵᱚᱲᱮ ᱦᱩᱭᱩᱜᱼᱟ, ᱞᱤᱰᱟᱨ ᱜᱮ ᱡᱩᱫᱤ ᱢᱟᱱᱮ ᱫᱩᱨᱵᱚᱞᱮ ᱦᱩᱭᱩᱜᱼᱟ, ᱠᱚᱨᱟᱯᱴᱮᱰ ᱮ ᱦᱩᱭᱩᱜᱼᱟ, ᱛᱟᱦᱚᱞᱮ ᱥᱚᱢᱟᱡᱽ ᱨᱮᱱ ᱟᱡ ᱨᱮᱱ ᱡᱟᱦᱟᱸᱭ ᱯᱟᱹᱪᱷᱞᱟᱹ ᱟᱹᱭᱩᱨᱤᱭᱟᱹ ᱠᱚ ᱢᱮᱱᱟᱜ ᱠᱚᱣᱟ, ᱱᱩᱠᱩ ᱦᱚᱸᱠᱚ ᱵᱮᱠᱯᱷᱩᱴ ᱨᱮᱠᱚ ᱪᱟᱞᱟᱜᱼᱟ᱾ ᱱᱚᱣᱟ ᱫᱚ ᱜᱟᱛᱮ ᱠᱚ ᱮᱠᱫᱚᱢ ᱥᱟᱹᱨᱤ ᱠᱟᱛᱷᱟ ᱠᱟᱱᱟ᱾ ᱛᱚ ᱪᱚᱞᱚ ᱛᱟᱦᱚᱞᱮ ᱵᱮᱥᱤ ᱵᱟᱝ ᱫᱮᱨᱤ ᱠᱟᱛᱮ ᱢᱤᱫᱴᱮᱱ ᱜᱚᱞᱯᱚ ᱛᱟᱞᱟᱛᱮ ᱛᱮᱦᱮᱧ ᱤᱧ ᱵᱩᱡᱷᱟᱹᱣ ᱟᱵᱚᱱᱟ ᱡᱮ ᱚᱡᱳᱜᱽᱜᱚ ᱵᱮᱠᱛᱤ ᱟᱵᱚᱣᱟᱜ ᱥᱚᱢᱟᱡᱽ ᱨᱮ ᱪᱮᱫ ᱠᱟᱭ ᱠᱷᱚᱛᱤᱭᱟ᱾ ᱛᱚ ᱜᱟᱛᱮ ᱠᱚ, ᱱᱚᱵᱤᱱ ᱵᱚᱞᱮ ᱢᱤᱫᱴᱟᱝ ᱦᱚᱲᱮ ᱛᱟᱦᱮᱸ ᱠᱟᱱᱟ᱾ ᱱᱚᱵᱤᱱᱤᱡ ᱢᱤᱫᱴᱟᱝ ᱜᱟᱫᱷᱟᱭ ᱛᱟᱦᱮᱸ ᱠᱟᱱᱟ᱾ ᱮᱵᱟᱨ ᱩᱱᱤ ᱜᱟᱫᱷᱟ ᱢᱤᱫ ᱫᱤᱱ ᱦᱤᱞᱳᱜ ᱟᱡᱟᱜ ᱫᱩᱨᱵᱚᱞ ᱢᱤᱫᱴᱟᱝ ᱯᱟᱠᱟ ᱚᱲᱟᱜ ᱪᱷᱟᱸᱫᱽ ᱛᱟᱞᱟᱨᱮᱭ ᱫᱮᱡ ᱠᱮᱫᱮᱭᱟ᱾ ᱮᱵᱟᱨ ᱯᱟᱠᱟ ᱪᱷᱟᱸᱫᱽ ᱛᱟᱞᱟᱨᱮ ᱫᱮᱡ ᱛᱟᱭᱚᱢ, ᱮᱵᱟᱨ ᱩᱱᱤ ᱜᱷᱚᱲᱟ ᱫᱚ ᱟᱫᱚ, ᱜᱷᱚᱲᱟ ᱫᱚ ᱵᱟᱝ ᱜᱟᱛᱮ ᱠᱚ, ᱜᱟᱫᱷᱟ, ᱩᱱᱤ ᱜᱟᱫᱷᱟ ᱫᱚ ᱟᱫᱚ ᱞᱟᱛᱟᱨ ᱥᱮᱫ ᱵᱟᱭ ᱟᱬᱜᱚᱱᱟ᱾ ᱮᱵᱟᱨ ᱱᱚᱵᱤᱱ ᱢᱟ ᱚᱵᱟᱠ ᱠᱟᱱᱟᱭ᱾ ᱮᱵᱟᱨ ᱟᱹᱰᱤ ᱫᱷᱟᱣ ᱜᱚᱦᱚᱲ ᱵᱟᱲᱟ ᱠᱮᱫᱮᱭᱟ, ᱢᱮᱛᱟᱭ ᱠᱟᱱᱟᱭ, "ᱞᱟᱛᱟᱨ ᱥᱮᱫ ᱟᱬᱜᱚᱱ ᱢᱮ, ᱟᱬᱜᱚᱱ ᱢᱮ", ᱩᱱᱤ ᱢᱟ ᱟᱬᱜᱚ ᱜᱮ ᱵᱟᱭ ᱟᱬᱜᱚᱱ ᱠᱟᱱᱟ᱾ ᱚᱵᱟᱠ ᱵᱮᱯᱟᱨ, ᱱᱚᱵᱤᱱ ᱢᱟ ᱪᱤᱱᱛᱟᱹ ᱨᱮ ᱯᱟᱲᱟᱣ ᱠᱟᱱᱟ᱾ ᱮᱵᱟᱨ ᱱᱚᱵᱤᱱ ᱩᱱᱤ ᱟᱹᱰᱤ ᱫᱷᱟᱣ ᱮ ᱪᱮᱥᱴᱟ ᱠᱮᱜᱼᱟ, ᱯᱨᱟᱭ ᱜᱷᱚᱱᱴᱟ ᱠᱷᱟᱱᱮᱠ ᱮ ᱪᱮᱥᱴᱟ ᱠᱮᱜᱼᱟ, ᱡᱚᱠᱷᱚᱱᱮ ᱵᱮᱨᱛᱷᱚᱭᱮᱱᱟ, ᱱᱚᱵᱤᱱ ᱫᱚ ᱟᱫᱚ ᱪᱮᱫ ᱮ ᱪᱤᱠᱟᱹᱭᱟ? ᱞᱟᱛᱟᱨ ᱥᱮᱫ ᱮ ᱟᱬᱜᱚᱭᱮᱱᱟ᱾ ᱞᱟᱛᱟᱨ ᱥᱮᱫ ᱟᱬᱜᱚ ᱠᱟᱛᱮ, ᱫᱩᱲᱩᱵ ᱠᱟᱛᱮ ᱚᱯᱮᱠᱠᱷᱟ ᱨᱮ ᱢᱮᱱᱟᱭᱟ ᱡᱮ ᱛᱤᱨᱮ ᱟᱬᱜᱚᱱᱟᱭ᱾ 1 ᱜᱷᱚᱱᱴᱟ, 2 ᱜᱷᱚᱱᱴᱟ, 3 ᱜᱷᱚᱱᱴᱟ, 4 ᱜᱷᱚᱱᱴᱟ ᱦᱩᱭ ᱠᱟᱛᱮ ᱦᱚᱸ ᱩᱱᱤ ᱜᱟᱫᱷᱟ ᱫᱚ ᱟᱫᱚ ᱵᱟᱭ ᱟᱬᱜᱚᱱ ᱠᱟᱱᱟ᱾ ᱮᱵᱟᱨ ᱱᱚᱵᱤᱱᱮ ᱪᱤᱱᱛᱟᱹᱭᱮᱜᱼᱟ, ᱠᱤᱪᱷᱩ ᱫᱤᱱ ᱯᱚᱨᱮ ᱜᱮ ᱥᱮᱨᱢᱟ ᱡᱟᱹᱲᱤ ᱥᱮ ᱡᱟᱹᱯᱩᱫ ᱮ ᱥᱮᱴᱮᱨᱟ, ᱟᱨ ᱟᱡᱟᱜ ᱪᱷᱟᱸᱫᱽ ᱦᱚᱸ ᱠᱟᱹᱴᱤᱡ ᱫᱩᱨᱵᱚᱞ ᱜᱮᱛᱟᱭᱟ᱾ ᱟᱨ ᱩᱱᱤ ᱜᱟᱫᱷᱟ ᱫᱚ ᱪᱷᱟᱸᱫᱽ ᱪᱮᱛᱟᱱ ᱨᱮ ᱫᱮᱡ ᱠᱟᱛᱮ ᱟᱹᱰᱤ ᱨᱟᱹᱥᱠᱟᱹ ᱛᱮᱭ ᱫᱚᱱᱮᱜᱼᱟ, ᱫᱚᱱ ᱵᱟᱲᱟᱭᱮᱜᱼᱟᱭ᱾ ᱛᱟᱨ ᱢᱟᱱᱮ ᱱᱚᱵᱤᱱ ᱢᱟ ᱟᱨᱦᱚᱸ ᱪᱤᱱᱛᱟᱹ ᱵᱟᱲᱦᱟᱜ ᱠᱟᱱ ᱛᱟᱭᱟ, ᱞᱟᱹᱭᱟ, "ᱫᱚᱱ ᱫᱚᱱ ᱛᱮ ᱪᱷᱟᱸᱫᱽ ᱜᱮ ᱵᱟᱝ ᱮ ᱨᱟᱹᱯᱩᱫ ᱜᱚᱫ ᱠᱟᱜ᱾" ᱚᱱᱮ ᱚᱱᱠᱟ ᱯᱚᱨᱤᱥᱛᱷᱤᱛᱤ ᱨᱮ ᱮᱵᱟᱨ ᱱᱚᱵᱤᱱᱮ ᱪᱤᱱᱛᱟᱹ ᱠᱮᱜᱼᱟ, ᱵᱟᱝ, ᱡᱟᱦᱟᱱᱟᱜ ᱜᱮᱛᱚ ᱠᱚᱨᱟᱣ ᱦᱩᱭᱩᱜᱼᱟ, ᱰᱩ ᱚᱨ ᱰᱟᱭ᱾ ᱩᱱᱤ ᱪᱮᱥᱴᱟ ᱠᱮᱜᱼᱟ ᱡᱮ ᱜᱟᱫᱷᱟᱴᱟᱜ ᱡᱟᱦᱟᱸ ᱞᱮᱠᱟ ᱛᱮᱜᱮ ᱟᱬᱜᱚ ᱦᱩᱭᱩᱜᱼᱟ᱾ ᱮᱵᱟᱨ ᱤᱱᱟᱹ ᱠᱟᱞᱤᱱ ᱫᱚ ᱩᱱᱤ ᱜᱟᱫᱷᱟ ᱫᱚ ᱫᱚᱱ ᱫᱚᱱ ᱛᱮ ᱟᱡᱟᱜ ᱡᱟᱦᱟᱸ ᱪᱷᱟᱸᱫᱽ, ᱚᱱᱟ ᱫᱚ ᱟᱹᱰᱤᱴᱟᱜ ᱜᱮ, ᱢᱟᱱᱮ 50% ᱜᱮ ᱫᱩᱨᱵᱚᱞ ᱤᱫᱤ ᱠᱮᱜᱼᱟ᱾ ᱮᱵᱟᱨ ᱱᱚᱵᱤᱱᱮ ᱞᱟᱹᱭᱮᱜᱼᱟ, ᱱᱚᱝᱠᱟ ᱞᱮᱠᱷᱟᱡ ᱫᱚ ᱵᱟᱝ ᱜᱟᱱᱚᱜᱼᱟ ᱛᱚ᱾ ᱱᱚᱵᱤᱱ ᱟᱨᱚ ᱢᱤᱫ ᱫᱷᱟᱣ ᱪᱷᱟᱸᱫᱽ ᱨᱟᱠᱟᱵ ᱠᱟᱛᱮᱫ ᱜᱟᱫᱷᱟ ᱜᱚᱦᱚᱲ ᱜᱚᱦᱚᱲ ᱛᱮ, ᱜᱚᱦᱚᱲ ᱜᱚᱦᱚᱲ ᱛᱮ ᱟᱬᱜᱚ ᱨᱮᱭᱟᱜ ᱮ ᱪᱮᱥᱴᱟᱭᱮᱜᱼᱟ᱾ ᱜᱟᱫᱷᱟ ᱫᱚ ᱠᱷᱩᱵ ᱨᱟᱹᱥᱠᱟᱹ ᱛᱮ ᱫᱚᱱ ᱫᱚᱱᱮᱜᱼᱟᱭ, ᱫᱚᱱᱮᱜᱼᱟᱭ, ᱫᱚᱱ ᱫᱚᱱ ᱛᱮ, ᱫᱚᱱ ᱫᱚᱱ ᱛᱮ ᱮᱢᱚᱱ ᱢᱤᱫᱴᱟᱝ ᱯᱚᱨᱤᱥᱛᱷᱤᱛᱤ ᱵᱮᱱᱟᱣ ᱮᱱᱟ, ᱫᱚᱱ ᱫᱚᱱ ᱛᱮ ᱮᱠᱫᱚᱢ ᱨᱟᱹᱯᱩᱫ ᱜᱚᱫ ᱠᱟᱫᱟᱭ᱾ ᱟᱨ ᱩᱱᱤ ᱱᱚᱵᱤᱱ ᱦᱚᱸ ᱵᱟᱨ ᱯᱮ ᱫᱷᱟᱣ ᱡᱟᱸᱜᱟ ᱛᱮᱭ ᱯᱷᱟᱸᱫᱟ ᱠᱮᱫᱮᱭᱟ᱾ ᱯᱷᱟᱸᱫᱟ ᱠᱟᱛᱮ ᱱᱚᱵᱤᱱ ᱦᱚᱸ ᱢᱤᱫ ᱥᱮᱫ ᱮ ᱯᱷᱟᱸᱫᱟ ᱧᱩᱨ ᱠᱮᱫᱮᱭᱟ ᱟᱨ ᱟᱡ ᱦᱚᱸ ᱪᱷᱟᱸᱫᱽ ᱨᱟᱹᱯᱩᱫ ᱠᱟᱛᱮ ᱧᱩᱨ ᱮᱱᱟ᱾ ᱜᱟᱛᱮ ᱠᱚ, ᱱᱚᱣᱟ ᱦᱩᱰᱤᱧ ᱢᱟᱪᱷᱟ ᱜᱚᱞᱯᱚ ᱤᱭᱟᱨᱠᱤ ᱪᱷᱚᱞᱮ ᱵᱟᱝᱠᱷᱟᱡ ᱡᱟᱦᱟᱱᱟᱜ ᱜᱮᱯᱮ ᱦᱟᱛᱟᱣ, ᱱᱚᱣᱟ ᱫᱚ ᱢᱤᱫᱴᱟᱝ ᱢᱚᱨᱟᱞ ᱥᱴᱳᱨᱤᱥ ᱠᱟᱱᱟ᱾ ᱠᱤᱱᱛᱩ ᱟᱵᱚᱣᱟᱜ ᱱᱚᱣᱟ ᱥᱳᱥᱟᱭᱴᱤ ᱵᱟᱝᱠᱷᱟᱡ ᱡᱟᱦᱟᱸ ᱥᱳᱥᱟᱭᱴᱤ ᱨᱮᱜᱮ ᱡᱩᱫᱤ ᱚᱡᱳᱜᱽᱜᱚ ᱵᱮᱠᱛᱤ ᱠᱚ ᱛᱟᱦᱮᱱᱟ, ᱩᱱᱤ ᱡᱩᱫᱤ ᱡᱳᱜᱽᱜᱚ ᱥᱛᱷᱟᱱ ᱨᱮᱢ ᱫᱩᱲᱩᱵ ᱮᱭᱟ, ᱛᱟᱦᱞᱮ ᱩᱱᱤ ᱫᱚ ᱚᱱᱮ ᱚᱱᱟ ᱩᱱᱤ ᱜᱟᱫᱷᱟ ᱞᱮᱠᱟ ᱜᱮᱭ ᱢᱚᱱᱮᱜᱼᱟ᱾ ᱩᱱᱤ ᱫᱚ ᱚᱱᱟ ᱥᱛᱷᱟᱱ ᱠᱷᱚᱡ ᱦᱚᱸ ᱵᱟᱭ ᱦᱤᱡᱩᱜᱼᱟ, ᱵᱟᱝ ᱟᱬᱜᱚ ᱥᱟᱱᱟᱭᱮᱭᱟ᱾ ᱟᱨ ᱟᱡᱟᱜ ᱡᱟᱦᱟᱸ ᱵᱷᱩᱞ, ᱡᱟᱦᱟᱸ ᱰᱮᱯᱷᱤᱥᱤᱴ ᱛᱟᱦᱮᱱ ᱛᱟᱭᱟ, ᱚᱱᱟ ᱦᱚᱸ ᱩᱱᱤ ᱫᱚ ᱵᱟᱭ ᱵᱩᱡᱷᱟᱹᱣ ᱫᱟᱲᱮᱭᱟᱜᱼᱟ᱾ ᱮᱵᱟᱨ ᱚᱡᱳᱜᱽᱜᱚ ᱵᱮᱠᱛᱤ ᱫᱚ ᱥᱩᱫᱷᱩ ᱟᱡᱟᱜ ᱫᱚ ᱵᱟᱭ ᱠᱷᱚᱛᱤᱭᱮᱜᱼᱟ, ᱩᱱᱤ ᱫᱚ ᱯᱮ ᱨᱚᱠᱚᱢ ᱵᱷᱟᱵᱮ ᱛᱮ ᱠᱷᱚᱛᱤᱭᱮᱜᱼᱟ ᱥᱚᱢᱟᱡᱽ ᱨᱮ᱾ ᱡᱮᱢᱚᱱ ᱡᱟᱦᱟᱸ ᱠᱚᱢᱤᱭᱩᱱᱤᱴᱤ ᱟᱡ ᱮ ᱞᱤᱰ ᱮᱜᱼᱟ, ᱚᱱᱟ ᱢᱟᱭ ᱠᱷᱚᱛᱤᱭᱮᱫ ᱜᱮᱭᱟ, ᱟᱡᱟᱜ ᱢᱟ ᱠᱷᱚᱛᱤ ᱦᱩᱭᱩᱜ ᱠᱟᱱ ᱜᱮᱭᱟ᱾ ᱮᱵᱟᱨ ᱡᱟᱦᱟᱸᱭᱮ ᱫᱩᱲᱩᱵ ᱟᱠᱟᱫᱮᱭᱟ, ᱡᱟᱦᱟᱸᱭ ᱵᱩᱫᱽᱫᱷᱤᱡᱤᱵᱤ ᱦᱚᱲ ᱵᱟᱝᱠᱷᱟᱡ ᱡᱟᱦᱟᱸᱭ ᱟᱡᱤᱡ ᱢᱟᱹᱞᱤᱠᱮ ᱫᱩᱲᱩᱵ ᱟᱠᱟᱫᱮᱭᱟ, ᱩᱱᱤᱭᱟᱜ ᱦᱚᱸᱭ ᱠᱷᱚᱛᱤᱭᱮᱜᱼᱟ᱾ ᱛᱚ ᱡᱟᱭᱦᱳᱠ, ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱜᱼᱟ, ᱦᱚᱭᱛᱳ ᱟᱹᱰᱤᱴᱟᱜ ᱢᱚᱱᱮᱨᱮ ᱟᱜᱷᱟᱛ ᱦᱚᱭᱛᱳ ᱟᱹᱰᱤᱜᱟᱱ ᱦᱚᱲ ᱜᱮᱯᱮ ᱵᱩᱡᱷᱟᱹᱣᱮᱜᱼᱟ᱾ ᱛᱚ ᱟᱜᱷᱟᱛ ᱫᱚ ᱟᱞᱚᱯᱮ ᱦᱟᱛᱟᱣᱟ, ᱱᱚᱣᱟ ᱫᱚ ᱨᱤᱭᱮᱞ ᱡᱟᱦᱟᱸ ᱢᱤᱫᱴᱟᱝ ᱠᱟᱛᱷᱟ, ᱡᱟᱦᱟᱸ ᱟᱞᱮᱨᱮᱱ ᱴᱤᱢ ᱨᱤᱥᱟᱨᱪ ᱠᱟᱛᱮ ᱠᱚ ᱧᱮᱞ ᱟᱠᱟᱫᱼᱟ, ᱟᱵᱚ ᱠᱚᱢᱤᱭᱩᱱᱤᱴᱤ ᱵᱚᱞᱚ, ᱟᱵᱚ ᱥᱚᱢᱟᱡᱽ ᱵᱮᱵᱚᱥᱛᱷᱟ ᱨᱮ ᱱᱚᱝᱠᱟᱱ ᱦᱚᱲ ᱢᱮᱱᱟᱜ ᱠᱚᱣᱟ᱾ ᱛᱚ ᱤᱧᱟᱹᱜ ᱩᱫᱽᱫᱮᱥᱥᱚ ᱫᱚ ᱚᱠᱚᱭ ᱦᱚᱸ ᱟᱜᱷᱟᱛ ᱮᱢ ᱫᱚ ᱵᱟᱝᱟ᱾ ᱤᱧᱟᱹᱜ ᱩᱫᱽᱫᱮᱥᱥᱚ ᱫᱚ ᱠᱞᱤᱭᱟᱨ ᱠᱟᱴ, ᱡᱳᱜᱽᱜᱚ ᱵᱮᱱᱟᱜ ᱛᱟᱵᱚᱱ ᱯᱮ᱾ ᱯᱟᱹᱴᱷᱩᱣᱟᱹ ᱜᱤᱫᱽᱨᱟᱹ ᱠᱚ ᱴᱷᱮᱡ ᱫᱚ ᱢᱤᱫᱴᱟᱝ ᱜᱮ ᱵᱟᱨᱛᱟ ᱮᱢ ᱥᱟᱱᱟᱧ ᱠᱟᱱᱟ, ᱯᱟᱲᱦᱟᱜ ᱛᱟᱵᱚᱱ ᱯᱮ, ᱠᱚᱞᱟᱨ ᱛᱩᱞ ᱠᱟᱛᱮ ᱮᱠᱡᱟᱢ ᱮᱢ ᱛᱟᱵᱚᱱ ᱯᱮ, ᱠᱚᱞᱟᱨ ᱛᱩᱞ ᱠᱟᱛᱮ ᱪᱟᱹᱠᱨᱤ ᱛᱟᱵᱚᱱ ᱯᱮ᱾ ᱱᱚᱣᱟ ᱜᱮ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱠᱚᱜᱮ ᱥᱟᱸᱫᱮᱥ ᱮ ᱮᱢᱟ ᱠᱚ ᱠᱟᱱᱟ᱾ ᱛᱚ ᱱᱚᱝᱠᱟᱱᱟᱜ ᱢᱳᱴᱤᱵᱷᱮᱥᱚᱱ ᱠᱟᱹᱦᱱᱤ, ᱢᱳᱴᱤᱵᱷᱮᱥᱚᱱ ᱯᱷᱮᱠᱴ, ᱢᱳᱴᱤᱵᱷᱮᱥᱚᱱ ᱥᱯᱤᱪ ᱧᱟᱢ ᱠᱷᱟᱹᱛᱤᱨ ᱱᱚᱣᱟ ᱪᱮᱱᱮᱞ ᱯᱷᱚᱞᱳ ᱠᱟᱜ ᱛᱟᱵᱚᱱ ᱯᱮ᱾ ᱛᱚ ᱱᱚᱣᱟ ᱪᱮᱱᱮᱞ ᱯᱮ ᱯᱷᱚᱞᱳ ᱞᱮᱠᱷᱟᱡ ᱮᱭᱴᱩᱠᱩ ᱫᱚ ᱜᱮᱨᱮᱱᱴᱤᱧ ᱮᱢᱟᱵᱚᱱ ᱠᱟᱱᱟ, 1%, 2% ᱦᱚᱞᱮᱣ ᱟᱵᱚᱣᱟᱜ ᱡᱤᱵᱚᱱ ᱰᱟᱦᱟᱨ ᱥᱚᱦᱚᱡᱚᱜ ᱛᱟᱵᱚᱱᱟ ᱟᱨ ᱠᱤᱪᱷᱩ ᱦᱚᱞᱮᱣ ᱟᱵᱚᱣᱟᱜ ᱢᱳᱴᱤᱵᱷᱮᱥᱚᱱ ᱤᱱᱠᱨᱤᱡᱚᱜᱼᱟ, ᱡᱟᱦᱟᱸ ᱟᱵᱚᱣᱟᱜ ᱡᱤᱵᱚᱱ ᱨᱮᱭᱟᱜ ᱞᱟᱹᱲᱦᱟᱹᱭ ᱨᱮ ᱟᱵᱚ ᱟᱹᱰᱤᱴᱟᱜ ᱮ ᱥᱟᱦᱟᱡᱽᱡᱚ ᱵᱚᱱᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱱᱚᱣᱟ ᱪᱮᱱᱮᱞ ᱞᱟᱭᱤᱠ, ᱠᱚᱢᱮᱱᱴ, ᱥᱮᱭᱟᱨ ᱠᱟᱜ ᱛᱟᱵᱚᱱ ᱯᱮ᱾ ᱟᱨ ᱡᱩᱫᱤ ᱡᱟᱦᱟᱸ ᱠᱚᱨᱮ ᱵᱷᱩᱞ ᱛᱨᱩᱴᱤ ᱦᱩᱭ ᱟᱠᱟᱱᱟ, ᱡᱟᱦᱟᱸᱭ ᱠᱚ ᱡᱩᱫᱤ ᱱᱚᱣᱟ ᱵᱷᱤᱰᱤᱭᱳ ᱟᱸᱡᱚᱢ ᱠᱟᱛᱮ ᱫᱩᱠᱠᱷᱚ ᱯᱮ ᱧᱟᱢ ᱟᱠᱟᱜᱼᱟ, I am very extremely sorry for that. ᱛᱚᱵᱮ ᱱᱚᱣᱟ ᱫᱚ ᱢᱤᱫᱴᱟᱝ ᱥᱟᱹᱨᱤ ᱠᱟᱛᱷᱟ ᱠᱟᱱᱟ᱾ ᱤᱧᱟᱹᱜ ᱢᱩᱞ ᱩᱫᱽᱫᱮᱥᱥᱚ ᱫᱚ ᱦᱩᱭᱩᱜ ᱠᱟᱱᱟ ᱟᱵᱚ ᱯᱟᱹᱴᱷᱩᱣᱟᱹ ᱜᱤᱫᱽᱨᱟᱹ ᱥᱟᱢᱟᱝ ᱥᱮᱫ ᱠᱚ ᱞᱟᱦᱟᱜ ᱢᱟ, ᱞᱟᱦᱟ ᱠᱟᱛᱮᱫ ᱟᱵᱚ ᱥᱚᱢᱟᱡᱽ ᱞᱟᱹᱜᱤᱫ, ᱫᱤᱥᱚᱢ ᱞᱟᱹᱜᱤᱫ, ᱠᱚᱢᱤᱭᱩᱱᱤᱴᱤ ᱞᱟᱹᱜᱤᱫ ᱡᱟᱛᱮ ᱠᱚ ᱠᱟᱹᱢᱤ ᱢᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱟᱨ ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱚᱱᱟ ᱥᱟᱶ ᱥᱟᱶᱛᱮ ᱟᱠᱚᱣᱟᱜ ᱠᱷᱩᱥᱤ ᱨᱮ ᱟᱵᱚ ᱦᱚᱸ ᱠᱟᱹᱴᱤᱡ ᱜᱚᱲᱚ ᱵᱚᱱ ᱮᱢᱚᱜ ᱢᱟ, ᱛᱚᱵᱮᱭ ᱥᱚᱢᱟᱡᱽ ᱞᱟᱦᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾